ᱦᱳᱭ ᱫᱟ, ᱵᱟᱢ ᱫᱷᱮᱭᱟᱱ ᱜᱮ᱾ ᱤᱧ ᱦᱚᱸ ᱛᱚᱞ ᱚᱨ ᱢᱮ᱾ ᱤᱧ ᱛᱚᱞ᱾ ᱫᱤᱱ ᱛᱚᱯᱟᱜ ᱪᱤᱠᱟᱹ ᱵᱮᱴᱟ᱾ ᱚᱨ ᱢᱮ, ᱡᱳᱨ ᱚᱨ ᱢᱮ᱾ ᱦᱳᱭ᱾ ᱟᱢ ᱜᱮᱢ ᱛᱚᱞ ᱠᱟᱱᱟ, ᱵᱟᱝ? ᱛᱚᱯᱟᱜ ᱞᱮᱠᱷᱟᱡ ᱜᱮ ᱢᱩᱥᱠᱤᱞ᱾ ᱵᱟᱝ, ᱪᱮᱫ ᱢᱩᱥᱠᱤᱞ ᱫᱚ ᱵᱟᱹᱱᱩᱜᱼᱟ᱾ ᱟᱯᱮ ᱟᱞᱚᱯᱮ ᱨᱚᱲᱟ, ᱢᱮᱥᱟ᱾ ᱚᱱᱟ ᱦᱚᱸ ᱦᱟᱛᱟᱣ ᱢᱮ ᱟᱢ ᱜᱮ᱾ ᱡᱚᱛᱚ ᱜᱮ ᱦᱟᱛᱟᱣ᱾ ᱟᱹᱰᱤ ᱟᱞᱜᱟᱭ ᱛᱚᱞ ᱠᱮᱫᱟ ᱭᱟ᱾ ᱱᱚᱴᱟ ᱚᱨ ᱢᱮ, ᱱᱚᱴᱟ ᱠᱟᱹᱴᱤᱡ ᱚᱨ ᱢᱮ᱾ ᱵᱟᱠᱷᱟᱡ ᱤᱭᱟᱹ ᱵᱟᱧᱪᱟᱣ ᱚᱨ ᱢᱮ᱾ ᱞᱟᱹᱜᱤᱫ᱾ ᱤᱫᱤᱭᱮᱫᱟ, ᱟᱨ ᱪᱤᱞᱤ ᱠᱟᱱᱟ, ᱚᱠᱟᱨᱮ ᱦᱟᱯᱮ᱾ ᱚᱨ ᱢᱮ ᱢᱚᱡᱽ ᱛᱮ᱾ ᱚᱨ ᱢᱮ, ᱦᱟᱛᱟᱣ ᱢᱮ᱾ ᱚᱱᱟ ᱤᱭᱟᱹ ᱫᱚ ᱚᱠᱟᱭᱮᱱ ᱛᱟᱹᱠᱤᱱᱟ? ᱦᱳᱭ, ᱚᱱᱟ ᱫᱚ᱾ ᱤᱭᱟᱹ, ᱚᱱᱟ ᱠᱟᱡᱽᱨᱟ ᱴᱮ ᱟᱨ ᱜᱚᱛᱚᱢ᱾ ᱦᱟᱯᱳᱭᱟ᱾ ᱟᱨ ᱠᱟᱫᱟ᱾ ᱛᱟᱭᱚᱢ ᱥᱮᱫ ᱪᱚᱴᱯᱚᱴᱤᱧ ᱡᱚᱢᱟ᱾ गेम के लिए रेडी हो? माई इलेवन सर्कल डाउनलोड करो और 1500 रुपए का ज्वाइनिंग बोनस पाओ। Download My 11 Circle. ᱞᱟᱲᱟᱭ ᱢᱮ, ᱧᱮᱞ ᱢᱮ, ᱛᱤᱨᱮᱢ ᱧᱮᱞᱟ? ये आखिरी जोखिम संभव है। ᱱᱤᱛ ᱫᱚ ᱵᱟᱝ, ᱱᱤᱛ ᱫᱚ ᱵᱟᱹᱧ ᱧᱮᱞᱟ᱾ ᱚᱠᱚᱭ ᱦᱳ? ᱤᱱᱟᱹ ᱠᱟᱯᱟᱴᱤ, ᱤᱱᱟᱹ ᱛᱟᱦᱮᱸ ᱫᱟᱲᱮᱭᱟᱜ ᱠᱟᱱᱟ᱾ ᱜᱮᱨ ᱢᱮ᱾ ᱦᱤᱡᱩᱜ ᱢᱮ, ᱥᱩᱨ ᱢᱮ᱾ ᱫᱟᱹᱛᱟᱹᱱᱤ ᱢᱮ, ᱫᱟᱹᱛᱟᱹᱱᱤ ᱢᱮ᱾ ᱫᱟᱹᱛᱟᱹᱱᱤ ᱪᱮᱫ ᱠᱟᱨᱞᱟ? ᱫᱟᱹᱛᱟᱹᱱᱤ ᱢᱮ ᱟᱨᱦᱚᱸ᱾ ᱫᱟᱹᱛᱟᱹᱱᱤ᱾ ᱳᱭ᱾ ᱫᱟᱹᱛᱟᱹᱱᱤ ᱢᱮ᱾ ᱫᱚᱱ ᱪᱮᱬᱮ ᱵᱤᱨᱤ ᱪᱮᱬᱮ᱾ ᱫᱚᱱ ᱪᱮᱬᱮ ᱵᱤᱨᱤ ᱪᱮᱬᱮ᱾ ᱪᱮᱫ? ᱟᱪᱪᱷᱟ, ᱴᱷᱤᱠ ᱜᱮᱭᱟ, ᱵᱟᱭ ᱫᱟᱹᱛᱟᱹᱱᱤ ᱠᱟᱱᱟ, ᱡᱤᱨᱟᱹᱣ ᱢᱮ᱾ ᱦᱮᱸ, ᱡᱤᱨᱟᱹᱣ᱾ ᱟᱵᱟᱨ ᱡᱤᱨᱟᱹᱣ ᱢᱮ᱾ ᱜᱮᱨ ᱢᱮ, ᱦᱳᱭ ᱜᱚ, ᱜᱮᱨ ᱢᱮ, ᱦᱳᱭ ᱜᱚ, ᱜᱮᱨ ᱢᱮ᱾ ᱜᱮᱨ ᱢᱮ᱾ ᱛᱚᱵᱮ ᱫᱚ ᱦᱟᱛᱟᱣ᱾ ᱵᱟᱱᱟ ᱦᱚᱲ ᱜᱮ᱾ ᱵᱟᱱᱟ ᱦᱚᱲ ᱜᱮ᱾ ᱦᱳᱭ, ᱦᱳᱭ, ᱦᱳᱭ᱾ ᱪᱮᱫ ᱮ ᱡᱩᱲᱤᱭᱮᱫᱟ, ᱴᱷᱤᱠ? ᱚᱱᱛᱮ ᱨᱮ ᱫᱚᱦᱚ ᱠᱟᱜ ᱢᱮ, ᱚᱱᱛᱮ ᱥᱟᱭᱤᱰ ᱧᱚᱜ ᱥᱮᱫ ᱨᱮ᱾ ᱢᱟᱭᱟ᱾ ᱟᱢ ᱚᱱᱠᱟ ᱠᱷᱟᱨᱚᱜ ᱢᱮ᱾ ᱟᱢ ᱜᱟᱹᱲ ᱵᱟᱹᱡᱟᱹᱞᱤᱭᱮᱫᱟ ᱟᱢ ᱦᱚᱸ᱾ ᱦᱚᱸᱜᱼᱚᱭ ᱧᱮᱞᱮ ᱢᱮ, ᱚᱠᱟᱴᱟᱜ ᱜᱟᱹᱲ ᱵᱟᱹᱡᱟᱹᱞᱤᱭᱮᱫᱟ᱾ ᱢᱟ ᱞᱟᱹᱭ ᱢᱮ ᱫᱚ᱾